ᱢᱮᱱᱠᱷᱟᱱ ᱟᱞᱮᱭᱟᱜ ᱡᱟᱦᱟᱸ ᱴᱟᱨᱜᱮᱴ, ᱚᱱᱟ ᱫᱚ ᱟᱜᱚᱥᱴ ᱠᱷᱚᱱᱟᱜ ᱫᱚ ᱟᱞᱮ ᱫᱚ ᱠᱞᱟᱥ ᱞᱮ ᱵᱚᱭᱠᱚᱴ ᱮᱫᱟ᱾ ᱡᱚᱦᱟᱨ ᱜᱮ᱾ ᱟᱞᱮ NIGS ᱵᱟᱢᱩᱱᱰᱤᱦᱟ ᱨᱮᱱ ᱥᱟᱱᱟᱢ ᱵᱷᱚᱞᱮᱱᱴᱤᱭᱟᱨ ᱢᱟᱪᱮᱫ ᱢᱟᱪᱮᱛᱟᱹᱱᱤ ᱠᱚ ᱛᱤᱦᱤᱧ ᱱᱚᱰᱮ ᱥᱟᱨᱮᱝᱜᱟ ᱨᱮᱱᱟᱜ BDO office ᱞᱮ ᱦᱮᱡ ᱞᱮᱱᱟ, ᱞᱮ ᱦᱤᱡᱩᱜ ᱠᱟᱱ ᱜᱮᱭᱟ᱾ ᱪᱟᱞᱟᱣᱮᱱ 17 ᱛᱟᱹᱨᱤᱠᱷ ᱞᱮ ᱦᱮᱡ ᱞᱮᱱᱟ᱾ ᱟᱫᱚ ᱟᱞᱮ ᱢᱩᱞᱚᱛᱚ ᱡᱟᱦᱟᱸ ᱥᱟᱛᱟᱢ ᱤᱫᱤ ᱠᱟᱛᱮ ᱞᱮ ᱦᱤᱡᱩᱜ ᱠᱟᱱᱟ, ᱡᱮ ᱟᱞᱮ ᱫᱤᱨᱜᱷᱚ 2018 ᱥᱟᱞ ᱠᱷᱚᱱᱟᱜ ᱛᱤᱦᱤᱧ 2026 ᱥᱟᱞ ᱫᱷᱟᱹᱵᱤᱡ ᱛᱮ ᱟᱞᱮ ᱵᱤᱱᱟᱹ ᱠᱟᱹᱣᱰᱤ ᱛᱮ, ᱦᱮᱸ, ᱵᱤᱱᱟᱹ ᱵᱮᱛᱚᱱ ᱛᱮ ᱟᱞᱮ ᱞᱮ ᱜᱤᱫᱽᱨᱟᱹ ᱞᱮ ᱯᱟᱲᱦᱟᱣ ᱟᱹᱜᱩᱭᱮᱫ ᱠᱚᱣᱟ᱾ ᱛᱚ ᱱᱚᱣᱟ ᱞᱟᱹᱜᱤᱫ ᱛᱮ ᱟᱞᱮ ᱵᱤᱜᱚᱛᱚ ᱯᱨᱚᱛᱛᱮᱠᱴᱤ ᱫᱚᱯᱛᱚᱨ ᱴᱷᱮᱡ ᱟᱞᱮ ᱪᱤᱴᱷᱤ ᱪᱟᱯᱲᱮ ᱞᱮ ᱮᱢ ᱠᱟᱫᱟ, ᱡᱮ ᱡᱟᱛᱮ ᱟᱞᱮ ᱡᱟᱦᱟᱸ ᱛᱤᱱᱟᱹᱜ ᱱᱚᱰᱮ ᱢᱮᱱᱟᱜ ᱞᱮᱭᱟ ᱵᱷᱚᱞᱮᱱᱴᱤᱭᱟᱨ ᱴᱤᱪᱟᱨ ᱠᱚ, ᱟᱞᱮ ᱯᱮᱨᱟᱴᱤᱪᱟᱨᱚᱜ ᱢᱟᱞᱮ᱾ ᱛᱚ ᱚᱱᱟ ᱞᱮᱠᱟᱛᱮ ᱪᱟᱞᱟᱣᱮᱱ ᱫᱤᱱ ᱠᱚᱨᱮ ᱟᱞᱮ ᱯᱨᱚᱛᱛᱮᱠᱴᱤ ᱡᱟᱭᱜᱟ ᱠᱚᱨᱮ ᱯᱨᱚᱛᱛᱮᱠᱴᱤ ᱡᱚᱱᱚᱯᱨᱚᱛᱤᱱᱤᱫᱷᱤ ᱠᱚ ᱟᱞᱮ ᱞᱮ ᱡᱟᱱᱟᱣ ᱦᱚᱪᱚ ᱟᱠᱟᱫ ᱠᱚᱣᱟ, ᱵᱟᱲᱟᱭ ᱦᱚᱪᱚ ᱟᱠᱟᱫ ᱠᱚᱣᱟᱞᱮ᱾ ᱢᱮᱱᱠᱷᱟᱱ ᱟᱞᱮ ᱥᱩᱫᱷᱩ ᱱᱟᱣᱟᱴᱟᱜ ᱴᱮᱵᱤᱞ ᱠᱷᱚᱱ ᱦᱟᱱᱟᱴᱟᱜ ᱴᱮᱵᱤᱞ, ᱦᱮᱸ, ᱱᱟᱣᱟᱴᱟᱜ ᱚᱯᱷᱤᱥ ᱠᱷᱚᱱ ᱦᱟᱱᱟᱴᱟᱜ ᱚᱯᱷᱤᱥ ᱠᱷᱟᱹᱞᱤ ᱠᱚ ᱟᱹᱪᱩᱨ ᱠᱟᱜ ᱞᱮᱭᱟ᱾ ᱟᱨ ᱱᱚᱝᱠᱟ ᱱᱚᱝᱠᱟ ᱛᱮ ᱛᱤᱦᱤᱧ ᱧᱮᱞᱚᱜ ᱠᱟᱱᱟ ᱯᱨᱟᱭ 7-8 ᱵᱚᱪᱷᱚᱨ ᱯᱟᱨᱚᱢᱮᱱᱟ, ᱛᱟᱹᱦᱩ ᱨᱮᱦᱚᱸ ᱟᱞᱮᱭᱟᱜ ᱤᱫᱤ ᱠᱟᱛᱮ ᱚᱠᱚᱭᱴᱟᱜ ᱟᱫᱷᱤᱠᱟᱨᱤᱠ ᱦᱚᱸ ᱪᱮᱴᱷᱟ ᱥᱟᱺᱦᱤᱡ ᱵᱟᱝᱠᱚ ᱩᱭᱦᱟᱹᱨ ᱠᱟᱫᱟ᱾ ᱛᱚ ᱛᱤᱦᱤᱧ ᱟᱞᱮ ᱱᱚᱝᱠᱟ ᱞᱮ ᱢᱤᱫᱴᱟᱝ ᱞᱮ ᱩᱭᱦᱟᱹᱨ ᱠᱟᱫᱟ, ᱟᱞᱮ BDO ᱥᱟᱦᱮᱵᱽ ᱞᱟᱹᱭ ᱠᱟᱣᱫᱮᱭᱟᱞᱮ, ᱡᱚᱭᱮᱱᱴ BDO ᱥᱟᱦᱮᱵᱽ ᱞᱟᱹᱭ ᱠᱟᱣᱫᱮᱭᱟᱞᱮ ᱡᱮ ᱟᱞᱮ ᱫᱟᱨᱟᱭ ᱛᱮᱫᱚ ᱟᱫᱚ ᱥᱚᱢᱵᱷᱚᱵ ᱵᱟᱝᱚᱜ ᱠᱟᱱᱟ ᱡᱮ ᱱᱚᱣᱟ ᱡᱟᱦᱟᱸ ᱯᱟᱲᱦᱟᱣ ᱠᱟᱹᱢᱤ ᱦᱚᱨᱟ ᱪᱟᱞᱟᱣ᱾ ᱛᱚ ᱟᱞᱮ ᱛᱤᱦᱤᱧ ᱥᱟᱯᱷᱟ ᱥᱟᱹᱯᱷᱤ ᱞᱮ ᱞᱟᱹᱭ ᱟᱫᱮᱭᱟ ᱡᱮ, ᱵᱟᱝ, ᱪᱟᱞᱟᱣᱮᱱ 17 ᱛᱟᱹᱨᱤᱠᱷ ᱠᱷᱚᱱ ᱞᱮ ᱞᱟᱹᱭ ᱠᱟᱣᱫᱮᱭᱟ ᱡᱮ ᱦᱤᱡᱩᱜ ᱠᱟᱱ ᱱᱚᱜᱼᱚ ᱱᱟ ᱡᱩᱞᱟᱭ ᱪᱟᱸᱫᱚ ᱵᱷᱤᱛᱨᱤ ᱛᱮ ᱡᱩᱫᱤ ᱟᱞᱮ ᱠᱚ ᱵᱟᱠᱷᱨᱟ ᱛᱮ ᱡᱟᱜᱮ ᱡᱚᱛ ᱥᱟᱢᱟᱱᱱᱚ ᱥᱟᱢᱢᱟᱱᱤᱠ ᱡᱩᱫᱤ ᱵᱮᱵᱚᱥᱛᱷᱟ ᱵᱟᱝ ᱦᱩᱭᱩᱜᱼᱟ, ᱮᱸᱰᱮᱠᱷᱟᱱ ᱫᱚ ᱟᱞᱮ ᱫᱚ ᱠᱞᱟᱥ ᱞᱮ ᱵᱚᱭᱠᱚᱴᱟ᱾ ᱱᱤᱭᱟᱹ ᱜᱮ᱾ ᱡᱩᱫᱤ ᱥᱮᱨᱚᱠᱚᱢ ᱢᱤᱫᱴᱟᱝ ᱯᱚᱡᱤᱴᱤᱵᱷ ᱨᱤᱯᱳᱨᱴ ᱡᱩᱫᱤ ᱵᱟᱞᱮ ᱧᱟᱢᱟ᱾ ᱛᱤᱦᱤᱧ ᱫᱷᱟᱹᱵᱤᱡ ᱵᱟᱞᱮ ᱧᱟᱢᱟ᱾ ᱟᱨ ᱛᱤᱦᱤᱧ ᱫᱷᱟᱹᱵᱤᱡ ᱥᱮᱨᱚᱠᱚᱢ, ᱛᱤᱦᱤᱧ ᱞᱮ ᱦᱮᱡ ᱞᱮᱱᱟ, ᱛᱤᱦᱤᱧ ᱫᱚ ᱦᱩᱭᱩᱜ ᱠᱟᱱᱟ 30 ᱛᱟᱹᱨᱤᱠᱷ᱾ ᱛᱤᱦᱤᱧ ᱥᱮᱨᱚᱠᱚᱢ ᱨᱤᱯᱳᱨᱴ ᱵᱟᱭ ᱮᱢᱟᱜ ᱞᱮᱭᱟ᱾ ᱛᱚ ᱛᱤᱦᱤᱧᱮ ᱢᱮᱛᱟᱜ ᱞᱮᱭᱟ ᱡᱮ ᱟᱯᱮ SDO ᱴᱷᱮᱡ ᱪᱟᱞᱟᱜ ᱯᱮ, ᱠᱷᱟᱛᱲᱟ SDO ᱴᱷᱮᱡ ᱪᱟᱞᱟᱜ ᱯᱮ, ᱚᱸᱰᱮ ᱟᱯᱮᱭᱟᱜ ᱠᱟᱜᱚᱡᱽ ᱯᱷᱚᱨᱣᱟᱨᱰ ᱠᱟᱱᱟ᱾ ᱟᱫᱚ ᱦᱮᱸ, ᱟᱫᱚ ᱟᱞᱮ ᱪᱟᱞᱟᱣ ᱦᱚᱸᱞᱮ ᱪᱟᱞᱟᱜᱼᱟ, ᱢᱮᱱᱠᱷᱟᱱ ᱟᱞᱮᱭᱟᱜ ᱡᱟᱦᱟᱸ ᱴᱟᱨᱜᱮᱴ, ᱚᱱᱟ ᱫᱚ ᱟᱜᱚᱥᱴ ᱠᱷᱚᱱᱟᱜ ᱫᱚ ᱟᱞᱮ ᱫᱚ ᱠᱞᱟᱥ ᱞᱮ ᱵᱚᱭᱠᱚᱴ ᱮᱫᱟ᱾ 5 ᱵᱚᱪᱷᱚᱨ ᱫᱷᱚᱨᱮ ᱪᱟᱞᱟᱣ ᱦᱩᱭᱩᱜ ᱠᱟᱱᱟ᱾ 5 ᱵᱚᱪᱷᱚᱨ ᱫᱷᱚᱨᱮ ᱪᱟᱞᱟᱣ ᱦᱩᱭᱩᱜ ᱠᱟᱱᱟ, ᱠᱤᱱᱛᱩ ᱱᱤᱛ ᱯᱷᱚᱞ ᱡᱤᱨᱳ, ᱱᱤᱛ ᱦᱟᱹᱵᱤᱡ ᱛᱮ ᱱᱤᱛ ᱯᱷᱚᱞ ᱡᱤᱨᱳ᱾ ᱟᱨᱦᱚᱸ ᱚᱱᱟ ᱯᱚᱱᱛᱷᱟ ᱜᱮ ᱦᱚᱭᱛᱳ ᱠᱚ ᱥᱟᱵ ᱟᱠᱟᱫᱟ, ᱥᱩᱫᱷᱩ ᱠᱚ ᱞᱟᱹᱭᱫᱟ, ᱛᱮᱦᱮᱧ ᱫᱚ ᱡᱚᱭᱮᱱᱴ ᱵᱤᱰᱤᱳ ᱛᱟᱦᱮᱸ ᱠᱟᱱᱟ, ᱛᱮᱦᱮᱧ ᱮ ᱞᱟᱹᱭ ᱠᱮᱫᱟ ᱡᱮ ᱮᱥᱰᱤᱳ ᱴᱷᱮᱱ ᱪᱟᱞᱟᱜ᱾ ᱛᱟᱦᱚᱞᱮ ᱮᱥᱰᱤᱳ ᱴᱷᱮᱱ ᱪᱟᱞᱟᱣ ᱠᱟᱛᱮ ᱚᱸᱰᱮ ᱦᱚᱸᱠᱚ ᱠᱳᱞ ᱞᱮᱭᱟ ᱡᱟᱹᱱᱤᱡ᱾ ᱱᱚᱝᱠᱟᱛᱮ ᱱᱚᱜᱼᱚᱭ ᱵᱩᱞᱟᱹᱣ ᱜᱮ ᱪᱟᱞᱟᱜ ᱠᱟᱱᱟ ᱟᱞᱮ ᱠᱚ ᱪᱮᱛᱟᱱ ᱨᱮ᱾ ᱟᱨ ᱱᱤᱭᱟᱹ ᱜᱮ᱾ ᱡᱚᱦᱟᱨ᱾